ᱦᱚᱸᱜᱼᱚ ᱱᱚᱝᱠᱟᱱᱟᱜ ᱨᱮᱜᱮ ᱜᱟᱛᱚᱵ ᱪᱤᱱᱦᱟᱹ ᱫᱚᱠᱚ ᱡᱟᱯᱟᱜ ᱦᱚᱪᱚᱭᱟ᱾ ᱢᱮᱱᱮᱛ ᱛᱮᱫ ᱫᱚ ᱢᱤᱫᱴᱟᱝ ᱜᱮ ᱦᱩᱭᱩᱜᱼᱟ, ᱟᱲᱟᱜ ᱥᱟᱠᱟᱢ᱾ ᱟᱪᱪᱷᱟ, ᱚᱠᱟ ᱥᱟᱠᱟᱢ ᱵᱚᱱ ᱡᱚᱢᱟ, ᱚᱱᱟ ᱜᱮᱛᱚ ᱟᱲᱟᱜ᱾ ᱞᱟᱥᱟᱲᱦᱮᱫ ᱡᱚᱦᱟᱨ᱾ ᱛᱮᱦᱮᱧ ᱫᱚ ᱚᱱᱟ ᱡᱟᱯᱟᱜ ᱟᱲᱟᱝ ᱠᱚ ᱢᱩᱫᱽᱨᱮ ᱨᱮᱞᱟ ᱨᱮᱱᱟᱜ ᱠᱟᱛᱷᱟ ᱵᱚᱱ ᱨᱚᱯᱚᱲᱟ᱾ ᱟᱫᱚ ᱨᱮᱞᱟ ᱫᱚ, ᱚᱱᱟ ᱫᱚᱵᱚᱱ ᱵᱟᱰᱟᱭ ᱜᱮᱭᱟ, ᱨᱟᱦᱟ ᱟᱲᱟᱝ ᱚᱞ ᱠᱚᱨᱮ ᱜᱮ ᱦᱟᱸᱜ ᱡᱟᱯᱟᱜᱚᱜᱼᱟᱭ, ᱚᱠᱟᱨᱮ ᱡᱟᱯᱟᱜᱚᱜᱼᱟᱭ, ᱚᱱᱟ ᱫᱚ ᱦᱟᱸᱜ ᱟᱹᱣᱨᱤᱧ ᱢᱮᱱᱮᱫ ᱠᱟᱱᱟ᱾ ᱟᱫᱚ ᱨᱟᱦᱟ ᱟᱲᱟᱝ ᱚᱞ ᱠᱚ, ᱟᱵᱚ ᱫᱚᱵᱚᱱ ᱵᱟᱰᱟᱭ ᱜᱮᱭᱟ, ᱨᱟᱦᱟ ᱟᱲᱟᱝ ᱚᱞ ᱠᱚᱫᱚ ᱨᱟᱦᱟ ᱢᱮᱱᱟᱜᱼᱟ, ᱚᱱᱟᱛᱮ ᱨᱟᱦᱟ ᱟᱲᱟᱝ ᱚᱞ ᱵᱚᱱ ᱢᱮᱛᱟᱜ ᱠᱟᱱᱟ᱾ ᱟᱫᱚ ᱚᱱᱟ ᱨᱟᱦᱟ ᱟᱲᱟᱝ ᱚᱞ ᱠᱚᱫᱚ ᱟᱢ ᱥᱟᱦᱮᱫ ᱛᱤᱱ ᱜᱷᱟᱹᱲᱤᱡ ᱮᱢ ᱠᱩᱲᱟᱹᱣ, ᱩᱱ ᱜᱷᱟᱹᱲᱤᱡ ᱜᱮᱢ ᱟᱲᱟᱝ ᱫᱟᱲᱮᱭᱟᱜᱼᱟ᱾ ᱵᱟᱝᱪᱚᱢ ᱢᱚᱪᱟᱢ ᱪᱟᱦᱟᱵᱟ, ᱵᱟᱝᱪᱚᱢ ᱪᱩᱦᱩᱨ, ᱚᱱᱮ ᱚᱱᱠᱟ ᱞᱮᱠᱟᱛᱮ ᱟᱲᱟᱝᱚᱜᱼᱟ᱾ ᱟᱫᱚ ᱚᱠᱛᱚ ᱡᱟᱹᱱᱤᱡ ᱱᱚᱣᱟ ᱫᱚ ᱦᱟᱸᱜ ᱱᱚᱝᱠᱟ, ᱟᱫᱚ ᱨᱟᱦᱟ ᱟᱲᱟᱝ ᱚᱞ ᱨᱮ ᱨᱮᱞᱟ ᱵᱚᱱ ᱡᱟᱯᱟᱜ ᱦᱚᱪᱚᱭᱟ᱾ ᱟᱫᱚ ᱨᱮᱞᱟ ᱫᱚ ᱚᱠᱟᱨᱮ ᱡᱟᱯᱟᱜᱚᱜᱼᱟ? ᱨᱮᱞᱟ ᱫᱚ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱪᱮᱛᱟᱱ ᱯᱟᱱᱛᱮ ᱨᱮᱵᱚᱱ ᱡᱟᱯᱟᱜ ᱦᱚᱪᱚᱭᱟ᱾ ᱟᱨ ᱚᱱᱟ ᱨᱟᱦᱟ ᱟᱲᱟᱝ ᱚᱞ ᱠᱚᱣᱟᱜ ᱟᱲᱟᱝ ᱠᱚ ᱨᱮᱞᱟᱜᱼᱟ, ᱚᱱᱟ ᱠᱟᱛᱷᱟ ᱠᱟᱱ ᱛᱟᱵᱚᱱᱟ᱾ ᱟᱫᱚ ᱱᱚᱰᱮ, ᱟᱫᱚ ᱟᱫᱚᱢ ᱠᱚᱠᱚ ᱢᱮᱱ ᱛᱟᱵᱚᱱᱟ, ᱨᱮᱞᱟ ᱫᱚ ᱥᱮᱨᱮᱧ ᱠᱚᱨᱮ ᱵᱟᱝᱠᱷᱟᱱ ᱨᱟᱜ ᱚᱠᱛᱮ ᱠᱚᱨᱮ ᱜᱮ ᱦᱟᱸᱜ ᱵᱚᱱ ᱡᱟᱯᱟᱜ ᱦᱚᱪᱚᱭᱟ᱾ ᱟᱫᱚ ᱚᱱᱟ ᱠᱟᱛᱷᱟ ᱫᱚ ᱵᱟᱝ ᱠᱟᱱᱟ ᱱᱚᱣᱟ ᱫᱚ᱾ ᱨᱮᱞᱟ ᱫᱚ ᱟᱢ ᱚᱠᱛᱚ ᱡᱟᱹᱱᱤᱡ ᱟᱢ ᱠᱩᱥᱤ ᱞᱮᱠᱟᱛᱮᱢ ᱡᱟᱯᱟᱜ ᱦᱚᱪᱚ ᱫᱟᱲᱮᱭᱟᱜᱼᱟ, ᱢᱮᱱᱠᱷᱟᱱ ᱚᱱᱟ ᱫᱚ ᱨᱟᱦᱟ ᱟᱲᱟᱝ ᱚᱞ ᱠᱚᱨᱮ ᱜᱮ᱾ ᱨᱟᱦᱟ ᱟᱲᱟᱝ ᱚᱞ ᱠᱚᱨᱮ ᱜᱮ ᱟᱫᱚ ᱦᱟᱸᱜ ᱚᱠᱟ ᱞᱮᱠᱟ ᱱᱚᱰᱮ ᱦᱟᱸᱜ ᱵᱚᱱ ᱡᱟᱯᱟᱜ ᱦᱚᱪᱚᱭᱟ, ᱚᱱᱟ ᱵᱚᱱ ᱧᱮᱞ ᱜᱚᱫ ᱞᱮᱜᱮ᱾ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱪᱮᱛᱟᱱ ᱯᱟᱱᱛᱮ ᱨᱮᱵᱚᱱ ᱡᱟᱯᱟᱜ ᱦᱚᱪᱚᱭᱟ᱾ ᱟᱫᱚ ᱢᱤᱫ ᱵᱟᱨ ᱟᱹᱲᱟᱹ ᱵᱚᱱ ᱢᱮᱱ ᱜᱚᱫ ᱞᱮᱜᱮ᱾ ᱱᱚᱰᱮ ᱦᱟᱸᱜ ᱚ ᱞᱤᱧ ᱚᱞ ᱠᱮᱫ ᱛᱮ ᱱᱚᱰᱮ ᱨᱮᱞᱟ ᱞᱤᱧ ᱡᱟᱯᱟᱜ ᱦᱚᱪᱚ ᱠᱮᱜᱼᱟ, ᱠᱷᱟᱱ ᱫᱚ ᱦᱩᱭᱱᱟ ᱚ᱾ ᱟᱨ ᱡᱩᱫᱤ ᱚ ᱛᱮᱫ ᱞᱤᱧ ᱚᱞᱟ, ᱱᱚᱰᱮ ᱨᱮᱞᱟ ᱵᱟᱹᱞᱤᱧ ᱡᱟᱯᱟᱜ ᱦᱚᱪᱚᱭᱟ, ᱠᱷᱟᱱ ᱫᱚ ᱚᱱᱟ ᱫᱚ ᱦᱩᱭᱩᱜ ᱠᱟᱱᱟ ᱚ᱾ ᱟᱫᱚ ᱱᱚᱰᱮ ᱫᱚ ᱦᱟᱸᱜ ᱨᱮᱞᱟ ᱞᱤᱧ ᱡᱟᱯᱟᱜ ᱦᱚᱪᱚ ᱟᱠᱟᱫ ᱛᱮ ᱚᱱᱟᱛᱮ ᱨᱮᱞᱟ ᱦᱚᱪᱚᱭᱮᱫᱼᱟ ᱞᱤᱧ ᱟᱲᱟᱝ ᱛᱮ, ᱚ᱾ ᱟᱨ ᱚᱱᱠᱟᱜᱮ ᱦᱮ, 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 ᱱᱚᱣᱟ ᱫᱚ ᱦᱟᱸᱜ ᱞᱤᱧ ᱚᱞ ᱠᱮᱜᱼᱟ ᱦᱟᱸᱜ ᱱᱚᱰᱮ ᱦᱮ, ᱱᱚᱣᱟ ᱫᱚ ᱦᱮ, ᱱᱚᱣᱟ ᱫᱚ ᱦᱮ᱾ ᱟᱫᱚ ᱨᱮᱞᱟ ᱟᱲᱟᱝ ᱛᱮᱫ ᱵᱚᱱ ᱨᱮᱞᱟ ᱦᱚᱪᱚᱭᱮᱫᱼᱟ᱾ ᱟᱫᱚ ᱨᱟᱦᱟ ᱟᱲᱟᱝ ᱚᱞ ᱠᱚᱨᱮ ᱚᱠᱟ ᱟᱹᱲᱟᱹ ᱨᱮᱱᱟᱜ ᱨᱟᱦᱟ ᱟᱲᱟᱝ ᱚᱞ ᱠᱚᱨᱮ ᱚᱠᱟ ᱨᱮᱵᱚᱱ ᱨᱮᱞᱟ ᱦᱚᱪᱚᱭ ᱫᱚ ᱚᱸᱰᱮ ᱜᱮᱵᱚᱱ ᱡᱟᱯᱟᱜ ᱦᱚᱪᱚᱭᱟ ᱢᱤᱫᱴᱟᱝ ᱟᱹᱲᱟᱹ ᱨᱮ᱾ ᱟᱫᱚ ᱟᱹᱲᱟᱹ ᱫᱚ ᱟᱢ ᱚᱠᱟ ᱞᱮᱠᱟᱢ ᱟᱲᱟᱝᱟ ᱚᱱᱠᱟ ᱜᱮᱛᱚᱢ ᱡᱟᱯᱟᱜ ᱦᱚᱪᱚᱭᱟ ᱨᱮᱞᱟ ᱫᱚ, ᱢᱮᱱᱠᱷᱟᱱ ᱚᱱᱟ ᱨᱟᱦᱟ ᱟᱲᱟᱝ ᱚᱞ ᱨᱮ᱾ ᱱᱚᱰᱮ ᱦᱟᱸᱜ ᱞᱤᱧ ᱚᱞᱮᱫ ᱠᱟᱱᱟ ᱦᱟᱸᱜ, ᱦᱚᱭ᱾ ᱟᱫᱚ ᱱᱚᱣᱟ ᱫᱚᱞᱤᱧ ᱚᱞ ᱟᱠᱟᱫᱼᱟ ᱦᱟᱸᱜ ᱦᱚᱭ᱾ ᱟᱫᱚ ᱱᱚᱰᱮ ᱫᱚ ᱦᱟᱸᱜ ᱨᱮᱞᱟ ᱫᱚ ᱟᱹᱞᱤᱧ ᱫᱚ ᱵᱟᱹᱞᱤᱧ ᱡᱟᱯᱟᱜ ᱦᱚᱪᱚᱭᱮᱫᱼᱟ᱾ ᱟᱨ ᱱᱚᱰᱮ ᱦᱟᱸᱜ ᱞᱤᱧ ᱚᱞ ᱟᱠᱟᱫᱼᱟ ᱦᱟᱸᱜ ᱦᱚᱭ᱾ ᱟᱫᱚ ᱚᱱᱟ ᱞᱮᱠᱟ ᱛᱮᱫᱚ ᱟᱫᱚ ᱱᱚᱰᱮ ᱢᱮᱱᱚᱜᱚᱜ ᱠᱟᱱᱟ ᱡᱮ ᱟᱹᱵᱤᱱ ᱚᱠᱛᱚ ᱡᱟᱹᱱᱤᱡ ᱚᱠᱟ ᱞᱮᱠᱟᱢ ᱟᱲᱟᱝᱟ, ᱚᱱᱠᱟ ᱜᱮ ᱨᱮᱞᱟ ᱫᱚᱢ ᱡᱟᱯᱟᱜ ᱦᱚᱪᱚᱭᱟ, ᱢᱮᱱᱠᱷᱟᱱ ᱚᱱᱟ ᱨᱟᱦᱟ ᱟᱲᱟᱝ ᱚᱞ ᱠᱚᱨᱮ ᱜᱮ᱾ ᱟᱫᱚ ᱱᱚᱜᱼᱚ ᱱᱚᱝᱠᱟ, ᱟᱫᱚ ᱥᱮᱨᱮᱧ ᱠᱚᱨᱮ ᱥᱮ ᱨᱟᱜ ᱠᱚᱨᱮ ᱵᱚᱱ ᱡᱟᱯᱟᱜ ᱦᱚᱪᱚᱭᱟ᱾ ᱟᱫᱚ ᱥᱮᱨᱮᱧ ᱠᱚᱨᱮᱱᱟᱜ ᱠᱟᱛᱷᱟ ᱦᱟᱸᱜ, ᱥᱮᱨᱮᱧ ᱠᱚᱨᱮ ᱫᱚ ᱢᱤᱫᱴᱟᱝ ᱥᱮᱨᱮᱧ ᱜᱮ ᱡᱩᱫᱤ ᱟᱢ ᱚᱠᱟ ᱞᱮᱠᱟᱢ ᱨᱟᱦᱟᱣᱟᱜᱼᱟ, ᱟᱫᱚ ᱚᱱᱟ ᱫᱚ ᱚᱱᱠᱟ ᱞᱮᱠᱟ ᱜᱮ ᱚᱱᱟ ᱟᱹᱲᱟᱹ ᱨᱮ ᱨᱮᱞᱟᱢ ᱡᱟᱯᱟᱜ ᱦᱚᱪᱚᱭᱟ᱾ ᱠᱟᱛᱷᱟ ᱛᱮᱫ ᱫᱚ ᱚᱱᱟ ᱠᱟᱱᱟ, ᱢᱤᱫᱴᱟᱝ ᱥᱮᱨᱮᱧ ᱜᱮ ᱵᱟᱨᱭᱟ ᱯᱮᱭᱟ ᱨᱟᱦᱟ ᱛᱮᱦᱚᱸ ᱛᱚᱢ ᱥᱮᱨᱮᱧ ᱫᱟᱲᱮᱭᱟᱜᱼᱟ᱾ ᱟᱫᱚ ᱚᱱᱟ ᱞᱮᱠᱟᱛᱮ ᱡᱮ ᱢᱤᱫᱴᱟᱝ ᱟᱹᱲᱟᱹ ᱨᱮᱜᱮ ᱨᱮᱱᱟᱜ ᱨᱟᱦᱟ ᱟᱲᱟᱝ ᱨᱮ ᱡᱟᱯᱟᱜᱚᱜᱼᱟ, ᱚᱱᱟ ᱠᱟᱛᱷᱟ ᱫᱚ ᱵᱟᱝ ᱠᱟᱱᱟ᱾ ᱟᱢ ᱚᱠᱟ ᱞᱮᱠᱟᱢ ᱨᱟᱦᱟᱭᱟ, ᱚᱱᱟ ᱞᱮᱠᱟ ᱜᱮ ᱨᱮᱞᱟ ᱫᱚᱢ ᱡᱟᱯᱟᱜ ᱦᱚᱪᱚᱭᱟ᱾ ᱟᱫᱚ ᱨᱮᱞᱟ ᱠᱟᱛᱷᱟ ᱫᱚ ᱱᱚᱝᱠᱟᱜ ᱠᱟᱱᱟ, ᱟᱫᱚ ᱟᱫᱚᱢ ᱫᱚᱠᱚ ᱢᱮᱱ ᱜᱮᱭᱟ ᱦᱟᱸᱜ, ᱨᱟᱦᱟ ᱟᱲᱟᱝ ᱚᱞ ᱠᱚᱨᱮ ᱨᱮᱞᱟ ᱫᱚ ᱡᱟᱯᱟᱜᱚᱜᱼᱟ᱾ ᱟᱫᱚ ᱚᱠᱟ ᱴᱷᱮᱱ ᱡᱟᱯᱟᱜᱚᱜᱼᱟ? ᱚᱱᱟ ᱫᱚ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱪᱮᱛᱟᱱ ᱯᱟᱱᱛᱮ ᱨᱮᱵᱚᱱ ᱡᱟᱯᱟᱜ ᱦᱚᱪᱚᱭᱟ᱾ ᱡᱟᱯᱟᱜ ᱦᱚᱪᱚ ᱠᱟᱛᱮ ᱚᱱᱟ ᱨᱟᱦᱟ ᱟᱲᱟᱝ ᱚᱞ ᱠᱚ ᱨᱮᱭᱟᱜ ᱨᱟᱦᱟ ᱠᱚ ᱨᱮᱞᱟᱜᱼᱟ, ᱚᱱᱟ ᱠᱟᱛᱷᱟ ᱠᱟᱱᱟ ᱦᱟᱸᱜ᱾ ᱟᱫᱚ ᱱᱚᱰᱮ ᱫᱚ ᱠᱟᱛᱷᱟ ᱫᱚ ᱦᱩᱭᱩᱜ ᱠᱟᱱᱟ, ᱨᱮᱞᱟ ᱫᱚ ᱟᱢ ᱠᱩᱥᱤ ᱚᱠᱛᱚ ᱡᱟᱹᱱᱤᱡ ᱜᱮ ᱚᱠᱟ ᱞᱮᱠᱟᱢ ᱟᱲᱟᱝᱟ, ᱚᱱᱠᱟ ᱜᱮ ᱚᱱᱟ ᱨᱮᱞᱟ ᱫᱚᱢ ᱡᱟᱯᱟᱜ ᱦᱚᱪᱚᱭᱟ, ᱚᱱᱟ ᱨᱟᱦᱟ ᱟᱲᱟᱝ ᱚᱞ ᱠᱚ ᱨᱮᱭᱟᱜ᱾ ᱟᱫᱚ ᱨᱮᱞᱟ ᱠᱟᱛᱷᱟ ᱫᱚ ᱱᱤᱜᱼᱤ ᱱᱤᱭᱟᱹ ᱠᱟᱱᱟ᱾ ᱟᱫᱚ ᱪᱮᱫ ᱵᱚᱱ ᱢᱮᱱᱟ, ᱱᱚᱣᱟ ᱨᱮᱱᱟᱜ ᱵᱟᱹᱲᱛᱤ ᱩᱱᱟᱹᱜ ᱫᱚ ᱵᱟᱹᱱᱩᱜ ᱟᱹᱱᱤᱡ, ᱱᱚᱣᱟ ᱨᱮᱱᱟᱜ ᱵᱩᱡᱷᱟᱹᱣ ᱨᱮᱱᱟᱜ ᱠᱟᱛᱷᱟ ᱫᱚ ᱩᱱᱟᱹᱜ ᱫᱚ ᱵᱟᱹᱱᱩᱜ ᱟᱹᱱᱤᱡ᱾ ᱨᱮᱞᱟ ᱫᱚᱵᱚᱱ ᱵᱟᱰᱟᱭᱮᱫ ᱜᱮᱭᱟ ᱦᱟᱸᱜ, ᱚᱠᱟ ᱞᱮᱠᱟ ᱚᱱᱟ ᱫᱚ ᱚᱠᱛᱚ ᱡᱟᱹᱱᱤᱡ ᱟᱢ ᱚᱠᱟ ᱞᱮᱠᱟᱢ ᱟᱲᱟᱝᱟ, ᱚᱱᱠᱟ ᱞᱮᱠᱟᱢ ᱨᱮᱞᱟᱦᱟᱜᱼᱟ᱾ ᱤᱱᱤ ᱱᱤᱭᱟᱹ ᱠᱟᱛᱷᱟ ᱠᱟᱱᱟ᱾ ᱟᱫᱚ ᱱᱤᱛᱚᱜ ᱫᱚ ᱠᱟᱹᱡ ᱚᱱᱟ ᱯᱷᱟᱨᱠᱟ ᱨᱮᱱᱟᱜ ᱠᱟᱛᱷᱟ ᱵᱚᱱ ᱢᱮᱱ ᱜᱚᱫ ᱞᱮᱜᱮ᱾ ᱡᱟᱯᱟᱜ ᱟᱲᱟᱝ ᱠᱚ ᱢᱩᱫᱽᱨᱮ ᱨᱮᱞᱟ ᱟᱨ ᱯᱷᱟᱨᱠᱟ ᱨᱮᱱᱟᱜ ᱠᱟᱛᱷᱟ ᱦᱟᱸᱜ ᱛᱮᱦᱮᱧ ᱫᱚᱧ ᱜᱟᱞᱢᱟᱨᱟᱣᱮᱫ ᱠᱟᱱᱟ᱾ ᱚᱱᱟ ᱢᱟᱲᱟᱝ ᱛᱮᱫᱚ ᱦᱟᱸᱜ ᱨᱮᱞᱟ ᱠᱟᱛᱷᱟᱧ ᱢᱮᱱ ᱠᱮᱜᱼᱟ, ᱟᱨ ᱱᱤᱛᱚᱜ ᱫᱚ ᱯᱷᱟᱨᱠᱟ ᱨᱮᱱᱟᱜ ᱠᱟᱛᱷᱟ ᱠᱟᱹᱡ ᱤᱧ ᱢᱮᱱ ᱧᱚᱜᱟ᱾ ᱟᱫᱚ ᱱᱚᱰᱮ ᱦᱟᱸᱜ ᱩᱫᱩᱜᱮᱫ ᱠᱟᱹᱱᱟᱹᱧ ᱱᱚᱣᱟ ᱢᱤᱫᱴᱟᱹᱝ, ᱱᱚᱣᱟ ᱟᱨ ᱱᱚᱣᱟ᱾ ᱱᱚᱰᱮ ᱫᱚ ᱵᱟᱝ, ᱱᱚᱰᱮ᱾ ᱟᱫᱚ ᱱᱚᱣᱟ ᱫᱚ ᱢᱤᱫᱴᱟᱹᱝ ᱢᱤᱫ ᱥᱚᱡᱷᱮ ᱛᱮᱫᱚ ᱦᱟᱸᱜ ᱵᱟᱝᱜᱤᱧ ᱩᱫᱩᱜ ᱟᱠᱟᱫ ᱵᱚᱱᱟ ᱦᱟᱸᱜ᱾ ᱟᱫᱚ ᱱᱚᱣᱟ ᱞᱮᱠᱟ ᱛᱮᱫᱚ ᱱᱚᱜᱼᱚᱭ ᱱᱚᱣᱟ, ᱱᱚᱣᱟ ᱟᱨ ᱱᱚᱣᱟ᱾ ᱟᱫᱚ ᱱᱚᱣᱟ ᱠᱚ ᱢᱩᱫᱽᱨᱮ ᱫᱚ ᱧᱩᱛᱩᱢ ᱠᱚᱫᱚ ᱮᱴᱟᱜ ᱮᱴᱟᱜ ᱜᱮᱭᱟ ᱦᱟᱸᱜ᱾ ᱱᱚᱜᱼᱚ ᱱᱟ ᱠᱤᱱ ᱫᱚ ᱟᱹᱭᱟᱹᱛ ᱨᱮ ᱟᱵᱚ ᱚᱠᱟ ᱞᱮᱠᱟ ᱵᱚᱱ ᱡᱟᱯᱟᱜ ᱦᱚᱪᱚᱭᱟ, ᱚᱱᱟ ᱠᱟᱛᱷᱟ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱟᱹᱲᱟᱹ ᱨᱮ ᱚᱠᱟ ᱞᱮᱠᱟ ᱵᱚᱱ ᱡᱟᱯᱟᱜ ᱦᱚᱪᱚᱭᱟ, ᱚᱱᱟ ᱠᱟᱛᱷᱟ ᱠᱟᱱᱟ᱾ ᱱᱚᱜᱼᱚ ᱱᱟ ᱫᱚ ᱚᱱᱮ ᱟᱵᱚ ᱵᱚᱱ ᱵᱟᱰᱟᱭ ᱜᱮᱭᱟ, ᱟᱹᱭᱟᱹᱛ ᱠᱚᱨᱮ ᱚᱱᱟ ᱴᱷᱟᱠᱮᱫ ᱪᱤᱠᱷᱱᱟᱹ ᱚᱠᱟ ᱞᱮᱠᱟ ᱵᱚᱱ ᱵᱮᱵᱷᱟᱨ ᱫᱚ, ᱚᱱᱟ ᱠᱟᱛᱷᱟ ᱠᱟᱱᱟ᱾ ᱱᱚᱣᱟ ᱟᱨ ᱱᱚᱣᱟ ᱠᱤᱱ ᱫᱚ ᱚᱱᱟ ᱠᱟᱛᱷᱟ ᱠᱟᱱᱟ᱾ ᱟᱨ ᱱᱚᱣᱟ ᱫᱚ ᱤᱧ ᱫᱚ ᱦᱟᱸᱜ ᱫᱚ ᱯᱷᱟᱨᱠᱟ ᱞᱮᱠᱟᱛᱤᱧ ᱢᱮᱱᱟ ᱦᱟᱸᱜ᱾ ᱱᱚᱣᱟ ᱫᱚ ᱦᱟᱸᱜ ᱪᱮᱛᱟᱱ ᱧᱚᱜ ᱨᱤᱧ ᱩᱫᱩᱜ ᱟᱠᱟᱫ ᱵᱚᱱᱟ, ᱱᱚᱣᱟ ᱠᱤᱱ ᱫᱚ ᱦᱟᱸᱜ ᱢᱤᱫ ᱥᱚᱡᱷᱮ ᱨᱮᱜᱤᱧ ᱩᱫᱩᱜ ᱟᱠᱟᱫ ᱵᱚᱱᱟ ᱦᱟᱸᱜ᱾ ᱟᱫᱚ ᱵᱟᱲᱟᱭ ᱜᱚᱫ ᱞᱮᱜᱮ ᱵᱚᱱ, ᱱᱚᱣᱟ ᱫᱚ ᱢᱟᱱᱮ ᱟᱹᱭᱟᱹᱛ ᱨᱮ ᱟᱵᱚ ᱴᱷᱟᱠᱮᱫ ᱪᱤᱠᱷᱱᱟᱹ ᱵᱚᱱ ᱵᱮᱵᱷᱟᱨᱮᱫ ᱜᱮᱭᱟ᱾ ᱟᱫᱚ ᱱᱚᱜᱼᱚ ᱱᱟ ᱫᱚ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱡᱟᱹᱛ ᱪᱤᱠᱷᱱᱟᱹ, ᱟᱨ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱛᱚᱛ ᱪᱤᱠᱷᱱᱟᱹ, ᱟᱨ ᱱᱚᱣᱟ ᱫᱚᱵᱚᱱ ᱢᱮᱱᱟ ᱦᱟᱸᱜ ᱯᱷᱟᱨᱠᱟ᱾ ᱟᱫᱚ ᱚᱱᱟ ᱞᱮᱠᱟᱛᱤᱧ ᱢᱮᱱᱟ ᱱᱚᱰᱮ ᱫᱚ᱾ ᱟᱫᱚ ᱚᱱᱟ ᱫᱚ ᱥᱟᱹᱡᱟᱹᱭ, ᱟᱫᱚ ᱢᱤᱫᱴᱟᱝ ᱟᱹᱭᱟᱹᱛ ᱨᱮ ᱡᱚᱠᱷᱚᱱ ᱜᱮ ᱢᱤᱫᱴᱟᱝ ᱟᱹᱭᱟᱹᱛᱮᱢ ᱢᱮᱱᱟ, ᱚᱱᱟ ᱟᱹᱭᱟᱹᱛ ᱨᱮ ᱫᱚᱦᱲᱟ ᱛᱮ ᱢᱤᱫᱴᱟᱝ ᱟᱹᱲᱟᱹ ᱟᱨᱦᱚᱸ, ᱢᱤᱫᱴᱟᱝ ᱠᱷᱚᱱ ᱵᱟᱨᱭᱟ ᱥᱮ ᱵᱟᱨᱭᱟ ᱠᱷᱚᱱ ᱡᱟᱹᱥᱛᱤ ᱟᱹᱲᱟᱹ ᱛᱮ ᱡᱟᱦᱟᱸ ᱢᱤᱫᱴᱟᱝ ᱟᱹᱲᱟᱹ ᱛᱮᱭᱟᱨᱚᱜ ᱫᱚ, ᱚᱱᱮ ᱚᱱᱟ ᱜᱮ ᱦᱩᱭᱩᱜ ᱠᱟᱱᱟ ᱥᱟᱹᱡᱟᱹᱭ ᱪᱤᱠᱷᱱᱟᱹ, ᱩᱱ ᱫᱚᱵᱚᱱ ᱡᱟᱯᱟᱜ ᱦᱚᱪᱚᱭᱟ᱾ ᱠᱟᱛᱷᱟ ᱛᱮᱫ ᱫᱚ ᱦᱩᱭᱩᱜ ᱠᱟᱱᱟ, ᱵᱟᱨᱭᱟ ᱠᱷᱚᱱ ᱵᱮᱥᱤ, ᱵᱟᱝᱠᱷᱟᱱ ᱢᱤᱫᱴᱟᱝ ᱠᱷᱚᱱ ᱵᱮᱥᱤ, ᱚᱱᱟ ᱟᱹᱲᱟᱹ ᱛᱮ ᱟᱨ ᱢᱤᱫᱴᱟᱝ ᱟᱹᱲᱟᱹ ᱡᱟᱦᱟᱸ ᱦᱩᱭᱩᱜ ᱫᱚ, ᱥᱮ ᱧᱩᱛᱩᱢ ᱦᱩᱭᱩᱜ ᱫᱚ, ᱚᱱᱮ ᱚᱱᱟ ᱜᱮ ᱦᱩᱭᱩᱜ ᱠᱟᱱᱟ ᱚᱱᱟ ᱥᱟᱹᱡᱟᱹᱭ ᱟᱹᱲᱟᱹ ᱫᱚ᱾ ᱢᱮᱱᱫᱚ ᱚᱠᱟ ᱞᱮᱠᱟ ᱱᱚᱰᱮ ᱦᱟᱸᱜ ᱵᱚᱱ ᱞᱟᱹᱭᱟ, ᱚᱱᱠᱟᱱ ᱟᱹᱲᱟᱹᱧ ᱞᱟᱹᱭᱟ ᱦᱟᱸᱜ᱾ ᱡᱮᱢᱚᱱ ᱟᱵᱚ ᱵᱚᱱ ᱞᱟᱹᱭᱟ ᱦᱟᱸᱜ, ᱪᱩᱲᱤᱱ ᱪᱟᱣᱨᱤᱡ, ᱪᱩᱲᱤᱱ ᱪᱟᱣᱨᱤᱡ᱾ ᱪᱩᱲᱤᱱ, ᱟᱫᱚ ᱱᱚᱰᱮ ᱱᱚᱜᱼᱚ ᱱᱟ ᱪᱤᱠᱷᱱᱟᱹᱴᱟ᱾ ᱪᱟᱣᱨᱤᱡ, ᱟᱫᱚ ᱱᱚᱰᱮ ᱪᱟᱣᱨᱤᱡ᱾ ᱪᱩᱲᱤᱱ ᱪᱟᱣᱨᱤᱡ᱾ ᱪᱩᱲᱤᱱ ᱪᱟᱣᱨᱤᱡ ᱫᱚ ᱢᱤᱫᱴᱟᱝ ᱠᱟᱱ ᱜᱮᱭᱟ ᱡᱤᱱᱤᱥᱴᱟ, ᱢᱤᱫᱴᱟᱝ ᱠᱟᱱᱟ ᱡᱤᱱᱤᱥᱴᱟ ᱫᱚ᱾ ᱪᱩᱲᱤᱱ ᱪᱟᱣᱨᱤᱡ ᱫᱚ ᱚᱠᱟ ᱵᱚᱱ ᱢᱮᱛᱟᱜ ᱠᱟᱱᱟ? ᱛᱚᱵᱮ ᱱᱚᱰᱮ ᱫᱚ ᱵᱟᱨᱭᱟ ᱟᱹᱲᱟᱹᱜ ᱠᱟᱱᱟ, ᱱᱚᱣᱟ ᱪᱩᱲᱤᱱ ᱟᱨ ᱪᱟᱣᱨᱤᱡ᱾ ᱟᱫᱚ ᱚᱱᱟ ᱛᱟᱞᱟ ᱠᱤᱱ ᱨᱮ ᱫᱚ ᱚᱱᱟ ᱵᱚᱱ ᱵᱮᱵᱚᱦᱟᱨᱟ ᱱᱚᱣᱟ᱾ ᱚᱱᱟ ᱜᱮ ᱦᱩᱭᱩᱜ ᱠᱟᱱᱟ ᱥᱟᱹᱡᱟᱹᱭ ᱪᱤᱠᱷᱱᱟᱹ ᱫᱚ᱾ ᱚᱱᱟ ᱫᱚ ᱦᱟᱱᱟ ᱟᱹᱭᱟᱹᱛ ᱨᱮ ᱡᱟᱦᱟᱸ ᱪᱤᱠᱷᱱᱟᱹ ᱵᱚᱱ ᱵᱮᱵᱚᱦᱟᱨᱟ᱾ ᱟᱫᱚ ᱚᱱᱟ ᱞᱮᱠᱟ ᱜᱮ ᱦᱟᱸᱜ ᱟᱨᱦᱚᱸ ᱚᱱᱠᱟᱱᱟᱜ ᱠᱚ ᱢᱮᱱᱟᱜᱼᱟ ᱦᱟᱸᱜ, ᱟᱯᱮᱧ ᱞᱟᱹᱭ ᱞᱮᱜᱮ ᱢᱤᱫ ᱵᱟᱨ᱾ ᱪᱩᱲᱤᱱ ᱪᱟᱣᱨᱤᱡ ᱫᱚ ᱚᱠᱟ ᱞᱮᱠᱟᱱᱟᱜ ᱠᱟᱱᱟ ᱚᱱᱟ ᱫᱚ? ᱪᱩᱲᱤᱱ ᱪᱟᱣᱨᱤᱡ ᱫᱚ ᱢᱤᱫ ᱞᱮᱠᱟᱱ ᱜᱷᱟᱥ ᱠᱟᱱᱟ, ᱚᱱᱟ ᱡᱷᱟᱹᱞ ᱡᱷᱟᱹᱞ ᱱᱟᱹᱲᱤᱜᱼᱟ ᱚᱛ ᱛᱮ, ᱚᱱᱟ ᱫᱚ ᱪᱟᱣᱨᱤᱡ ᱞᱮᱠᱟᱱᱟ᱾ ᱚᱱᱮ ᱚᱱᱟ ᱜᱮᱠᱚ ᱢᱮᱛᱟᱜᱼᱟ ᱪᱩᱲᱤᱱ ᱪᱟᱣᱨᱤᱡ᱾ ᱟᱨ ᱱᱚᱰᱮ ᱞᱟᱹᱭᱟ ᱵᱟᱱᱟ ᱦᱟᱴᱟᱜ᱾ ᱱᱚᱰᱮ ᱱᱚᱝᱠᱟ ᱠᱟᱛᱮ ᱦᱟᱴᱟᱜ᱾ ᱵᱟᱱᱟ ᱦᱟᱴᱟᱜ, ᱡᱤᱱᱤᱥᱴᱟᱜ ᱫᱚ ᱢᱤᱫᱴᱟᱝ ᱠᱟᱱ ᱜᱮᱭᱟ, ᱚᱱᱟ ᱫᱚ ᱫᱟᱨᱮ ᱠᱟᱱᱟ, ᱵᱟᱱᱟ ᱦᱟᱴᱟᱜ᱾ ᱛᱚ ᱵᱟᱱᱟ ᱦᱚᱸ ᱢᱤᱫᱴᱟᱝ ᱟᱹᱲᱟᱹ ᱟᱨ ᱦᱟᱴᱟᱜ ᱦᱚᱸ ᱢᱤᱫᱴᱟᱝ ᱟᱹᱲᱟᱹ᱾ ᱱᱚᱜᱼᱚ ᱱᱟ ᱠᱤᱱ ᱟᱹᱲᱟᱹ ᱤᱫᱤ ᱠᱟᱛᱮ ᱜᱮ ᱟᱨ ᱢᱤᱫᱴᱟᱝ ᱫᱚ ᱟᱹᱲᱟᱹ ᱫᱚ ᱛᱮᱭᱟᱨᱚᱜᱼᱟ ᱥᱮ ᱧᱩᱛᱩᱢ ᱵᱮᱱᱟᱜᱼᱟ, ᱚᱱᱟ ᱫᱚ ᱢᱤᱫᱴᱟᱝ ᱫᱟᱨᱮ ᱨᱮᱱᱟᱜ ᱧᱩᱛᱩᱢ ᱠᱟᱱᱟ, ᱵᱟᱱᱟ ᱦᱟᱴᱟᱜ᱾ ᱟᱫᱚ ᱦᱚᱸᱜᱼᱚ ᱱᱟ ᱠᱤᱱ ᱚᱞ ᱜᱮ, ᱵᱟᱱᱟ ᱚᱞ ᱠᱮᱫ ᱛᱮ ᱱᱚᱰᱮ ᱱᱚᱣᱟ ᱥᱟᱹᱡᱤᱡ ᱪᱤᱠᱷᱱᱟᱹ ᱠᱟᱛᱮ ᱱᱚᱛᱮ ᱚᱞ ᱞᱮᱠᱷᱟᱱ ᱫᱚ ᱦᱩᱭᱩᱜᱼᱟ, ᱵᱟᱱᱟ ᱦᱟᱴᱟᱜ ᱫᱚ ᱢᱤᱫᱴᱟᱝ ᱫᱟᱨᱮ ᱨᱮᱱᱟᱜ ᱧᱩᱛᱩᱢ ᱠᱟᱱᱟ᱾ ᱚᱱᱮ ᱚᱱᱠᱟ ᱜᱮ ᱵᱟᱱᱟ ᱦᱟᱴᱟᱜ ᱢᱮᱱᱟᱜᱼᱟ᱾ ᱯᱟᱛᱟᱞ ᱜᱟᱹᱨᱩᱲ, ᱯᱟᱛᱟᱞ ᱠᱤᱪᱩᱣᱟᱹ, ᱠᱩᱞᱟᱹᱭ ᱵᱚᱦᱚᱜ, ᱚᱱᱮ ᱚᱱᱠᱟᱱᱟᱜ ᱢᱮᱱᱟᱜᱼᱟ ᱟᱹᱰᱤᱜᱟᱱ᱾ ᱠᱩᱞᱟᱹᱭ, ᱚᱱᱟ ᱥᱟᱹᱡᱟᱹᱭ ᱪᱤᱠᱷᱱᱟᱹ ᱞᱟᱜᱟᱣ ᱠᱟᱛᱮ ᱦᱟᱱᱛᱮ ᱟᱨᱦᱚᱸ ᱵᱚᱦᱚᱜ ᱵᱚᱱ ᱚᱞ ᱠᱮᱜᱼᱟ᱾ ᱚᱱᱟ ᱫᱚ ᱢᱤᱫᱴᱟᱝ ᱜᱷᱟᱥ ᱞᱮᱠᱟᱱᱟᱜ, ᱱᱚᱜᱼᱚ ᱱᱚᱝᱠᱟ, ᱚᱱᱟ ᱫᱚ ᱰᱷᱟᱢᱯᱩ ᱧᱚᱜ, ᱚᱛ ᱠᱷᱚᱱ ᱜᱮ ᱩᱰᱩᱠ ᱠᱚᱜᱼᱟ ᱜᱳᱞ ᱜᱮ, ᱠᱩᱞᱟᱹᱭ ᱵᱚᱦᱚᱜ ᱞᱮᱠᱟ ᱜᱮ ᱚᱱᱟ ᱫᱚ ᱧᱮᱞᱚᱜᱼᱟ᱾ ᱚᱱᱟ ᱛᱮᱠᱚ ᱢᱮᱛᱟᱜᱼᱟ ᱠᱩᱞᱟᱹᱭ ᱵᱚᱦᱚᱜ᱾ ᱟᱨ ᱯᱟᱛᱟᱞ ᱜᱟᱹᱨᱩᱲ ᱧᱩᱛᱩᱢ ᱫᱚ, ᱚᱱᱟ ᱦᱚᱸ ᱫᱟᱨᱮ ᱨᱮᱱᱟᱜ ᱨᱟᱱ ᱫᱚᱠᱚ ᱨᱟᱱ ᱜᱮᱭᱟ, ᱠᱩᱞᱟᱹᱭ ᱵᱚᱦᱚᱜ ᱦᱚᱸᱠᱚ ᱨᱟᱱᱟ, ᱯᱟᱛᱟᱞ ᱜᱟᱹᱨᱩᱲ ᱦᱚᱸᱠᱚ ᱨᱟᱱ ᱜᱮᱭᱟ᱾ ᱟᱨᱦᱚᱸ ᱢᱮᱱᱟᱜᱼᱟ ᱯᱟᱛᱟᱞ ᱠᱤᱪᱩᱣᱟᱹ᱾ ᱯᱟᱛᱟᱞ ᱠᱤᱪᱩᱣᱟᱹ ᱫᱚ ᱫᱟᱨᱮᱜᱼᱟ, ᱚᱱᱟ ᱫᱚ ᱩᱰᱤ ᱵᱷᱤᱛᱤᱨ ᱜᱮ ᱵᱚᱞᱚᱱᱟ, ᱢᱤᱫ ᱥᱚᱡᱷᱮ ᱠᱤᱪᱩᱣᱟᱹ ᱞᱮᱠᱟ, ᱢᱟᱱᱮ ᱞᱮᱸᱰᱮᱫ ᱞᱮᱠᱟ ᱨᱮᱦᱮᱫ ᱛᱮᱫ ᱥᱚᱡᱷᱮ ᱜᱮ ᱵᱚᱞᱚᱱᱟ᱾ ᱚᱱᱟ ᱫᱚ ᱜᱷᱟᱥ ᱞᱮᱠᱟᱱᱟᱜ ᱠᱟᱱᱟ᱾ ᱚᱱᱟ ᱫᱚ ᱦᱩᱭᱩᱜ ᱠᱟᱱᱟ, ᱛᱚᱵᱮ ᱱᱚᱰᱮ ᱫᱚ ᱯᱟᱛᱟᱞ ᱱᱚᱝᱠᱟ ᱠᱟᱛᱮ ᱱᱚᱛᱮ ᱵᱚ ᱚᱞᱚᱜᱼᱟ ᱠᱤᱪᱩᱣᱟᱹ, ᱯᱟᱛᱟᱞ ᱠᱤᱪᱩᱣᱟᱹ, ᱯᱟᱛᱟᱞ ᱜᱟᱹᱨᱩᱲ᱾ ᱟᱫᱚ ᱱᱚᱜᱼᱚ ᱱᱟ, ᱚᱱᱟ ᱠᱤᱱ ᱛᱟᱞᱟᱨᱮ ᱦᱚᱸᱜᱼᱚ ᱱᱟ ᱪᱤᱠᱷᱱᱟᱹ ᱵᱚᱱ ᱡᱟᱯᱟᱜ ᱦᱚᱪᱚ ᱞᱮᱠᱷᱟᱱ ᱜᱮ ᱚᱱᱟ ᱫᱚ ᱦᱩᱭᱩᱜ ᱠᱟᱱᱟ ᱥᱟᱹᱡᱟᱹᱭ ᱪᱤᱠᱷᱱᱟᱹ᱾ ᱟᱫᱚ ᱱᱚᱣᱟ ᱫᱚ ᱥᱟᱹᱡᱟᱹᱭ ᱪᱤᱠᱷᱱᱟᱹ ᱦᱩᱭᱱᱟ᱾ ᱱᱟᱣᱟ ᱟᱨᱦᱚᱸ ᱢᱤᱫᱴᱟᱝ ᱱᱚᱣᱟ᱾ ᱱᱚᱣᱟ ᱫᱚ ᱪᱮᱫ ᱵᱚᱱ ᱢᱮᱛᱟᱜᱼᱟ? ᱚᱱᱟ ᱟᱹᱭᱟᱹᱛ ᱨᱮᱵᱚᱱ ᱡᱟᱯᱟᱜ ᱦᱚᱪᱚᱭ ᱜᱮᱭᱟ᱾ ᱚᱱᱟ ᱪᱤᱠᱷᱱᱟᱹ ᱫᱚ ᱦᱩᱭᱩᱜ ᱠᱟᱱᱟ ᱜᱟᱛᱚᱯ ᱪᱤᱠᱷᱱᱟᱹ᱾ ᱜᱟᱛᱚᱯ ᱪᱤᱠᱷᱱᱟᱹ ᱫᱚ ᱚᱠᱟ ᱞᱮᱠᱟ? ᱚᱠᱟ ᱟᱹᱭᱟᱹᱛ ᱨᱮ ᱮᱱᱛᱮᱫ ᱢᱮᱱ ᱡᱚᱦᱚᱜ ᱚᱱᱟ ᱟᱹᱭᱟᱹᱛ ᱛᱮ ᱫᱚᱦᱲᱟ ᱛᱮ ᱚᱱᱟ ᱢᱤᱫᱴᱟᱝ ᱟᱹᱲᱟᱹ ᱞᱟᱹᱭ ᱠᱟᱛᱮ ᱟᱨᱦᱚᱸ ᱫᱚᱦᱲᱟ ᱛᱮ ᱚᱱᱟ ᱟᱹᱲᱟᱹ ᱡᱚᱠᱷᱚᱱᱮᱢ ᱢᱮᱱᱟ, ᱩᱱ ᱫᱚ ᱚᱱᱟ ᱛᱟᱞᱟᱨᱮ ᱚᱱᱟ ᱜᱟᱛᱚᱯ ᱪᱤᱠᱷᱱᱟᱹ ᱵᱚᱱ ᱡᱟᱯᱟᱜ ᱦᱚᱪᱚᱭᱟ᱾ ᱜᱟᱛᱚᱯ ᱪᱤᱠᱷᱱᱟᱹ ᱫᱚ ᱢᱟᱲᱟᱝ ᱛᱤᱧ ᱩᱫᱩᱜ ᱟᱠᱟᱫ ᱥᱟᱹᱡᱟᱹᱭ, ᱚᱱᱟ ᱠᱷᱚᱱ ᱫᱚ ᱵᱟᱝ ᱡᱤᱞᱤᱧᱚᱜᱼᱟ, ᱠᱟᱹᱡ ᱚᱱᱟ ᱵᱟᱨᱟᱵᱟᱨᱤ ᱦᱩᱭᱩᱜᱼᱟ᱾ ᱚᱱᱮ ᱚᱱᱟ ᱜᱮ ᱦᱩᱭᱩᱜ ᱠᱟᱱᱟ ᱜᱟᱛᱚᱯ ᱪᱤᱠᱷᱱᱟᱹ᱾ ᱜᱟᱛᱚᱯ ᱪᱤᱠᱷᱱᱟᱹ ᱫᱚ ᱚᱠᱟ ᱞᱮᱠᱟ ᱟᱹᱭᱟᱹᱛ ᱨᱮ ᱟᱵᱚ ᱡᱚᱠᱷᱚᱱ ᱵᱚᱱ ᱢᱮᱱᱟ, ᱚᱱᱟ ᱢᱤᱫᱴᱟᱝ ᱟᱹᱲᱟᱹ ᱡᱚᱠᱷᱚᱱ ᱟᱨᱦᱚᱸ ᱫᱚᱦᱲᱟ ᱛᱮᱢ ᱢᱮᱱ ᱨᱩᱣᱟᱹᱲᱟ, ᱩᱱ ᱚᱠᱛᱚ ᱜᱮ ᱚᱱᱟ ᱫᱚ ᱱᱚᱜᱼᱚ ᱱᱟ ᱦᱩᱰᱤᱧ ᱧᱚᱜ, ᱥᱟᱹᱡᱟᱹᱭ ᱠᱷᱚᱱ ᱦᱩᱰᱤᱧ ᱧᱚᱜ ᱱᱤᱜᱼᱤ ᱱᱟ ᱵᱚᱱ ᱡᱟᱯᱟᱜ ᱦᱚᱪᱚᱭᱟ᱾ ᱚᱱᱟ ᱫᱚ ᱦᱩᱭᱩᱜ ᱠᱟᱱᱟ ᱜᱟᱛᱚᱯ ᱪᱤᱠᱷᱱᱟᱹ᱾ ᱟᱫᱚ ᱵᱚᱱ ᱢᱮᱱ ᱟᱠᱟᱫ ᱜᱮ, ᱢᱮᱱ ᱜᱮᱭᱟ ᱠᱚ, ᱟᱫᱚ ᱯᱷᱟᱨᱠᱟ ᱠᱚ ᱡᱟᱯᱟᱜ ᱦᱚᱪᱚᱭᱟ᱾ ᱱᱚᱰᱮ ᱠᱚ ᱞᱟᱹᱭᱟ ᱦᱟᱸᱜ ᱮᱱᱮᱡ ᱥᱮᱨᱮᱧ᱾ ᱟᱫᱚ ᱮᱱᱮᱡ ᱥᱮᱨᱮᱧ, ᱟᱫᱚ ᱱᱚᱣᱟ ᱫᱚ ᱵᱟᱝ ᱦᱩᱭᱩᱜ ᱠᱟᱱᱟ ᱛᱚ᱾ ᱢᱤᱫᱴᱟᱝ ᱢᱟᱱᱮ ᱫᱚ ᱢᱤᱫᱴᱟᱝ ᱜᱮ ᱦᱩᱭᱩᱜ ᱢᱟ ᱚᱱᱠᱟᱱᱟᱜ᱾ ᱟᱨ ᱚᱱᱟ ᱟᱹᱲᱟᱹ ᱨᱮ ᱫᱚᱦᱲᱟ ᱵᱚᱱ ᱞᱟᱹᱭ ᱨᱩᱣᱟᱹᱲ ᱠᱷᱟᱱ ᱫᱚ ᱚᱱᱟ ᱟᱹᱲᱟᱹᱴᱟᱜ ᱢᱤᱫᱴᱟᱝ ᱟᱹᱭᱟᱹᱛ ᱨᱮ ᱢᱮᱱ ᱡᱚᱦᱚᱜ᱾ ᱟᱫᱚ ᱚᱱᱟ ᱢᱟ ᱮᱱᱮᱡ ᱥᱮᱨᱮᱧ, ᱱᱚᱣᱟ ᱨᱮᱱᱟᱜ ᱢᱮᱱᱮᱛ ᱫᱚ ᱮᱴᱟᱜ ᱫᱟᱲᱮᱭᱟᱜᱼᱟ, ᱱᱚᱣᱟ ᱨᱮᱱᱟᱜ ᱢᱮᱱᱮᱛ ᱦᱚᱸ ᱮᱴᱟᱜ ᱫᱟᱲᱮᱭᱟᱜᱼᱟ᱾ ᱟᱫᱚ ᱚᱱᱟ ᱛᱮᱜᱮ ᱱᱚᱣᱟ ᱫᱚ, ᱱᱚᱜᱼᱚ ᱱᱟ ᱠᱚ ᱞᱟᱜᱟᱣᱟ᱾ ᱱᱚᱣᱟ ᱫᱚ ᱦᱩᱭᱩᱜ ᱠᱟᱱᱟ ᱜᱟᱛᱚᱯ ᱪᱤᱠᱷᱱᱟᱹ᱾ ᱢᱮᱱᱠᱷᱟᱱ ᱱᱚᱰᱮ ᱫᱚ, ᱱᱚᱰᱮ ᱛᱟᱞᱟᱨᱤᱧ ᱡᱟᱯᱟᱜ ᱦᱚᱪᱚ ᱟᱠᱟᱫ, ᱱᱚᱰᱮᱧ ᱡᱟᱯᱟᱜ ᱦᱚᱪᱚ ᱞᱮᱠᱷᱟᱱ ᱫᱚ ᱚᱱᱟ ᱫᱚ ᱦᱩᱭ ᱠᱚᱜᱼᱟ ᱯᱷᱟᱨᱠᱟ᱾ ᱦᱚᱸ, ᱚᱱᱟ ᱠᱟᱹᱡ ᱯᱷᱟᱨᱟᱠ ᱵᱚᱱ ᱵᱟᱰᱟᱭ ᱧᱚᱜᱟ᱾ ᱮᱱᱮᱡ ᱥᱮᱨᱮᱧ, ᱱᱚᱣᱟ ᱫᱚ ᱢᱮᱱ ᱟᱠᱟᱫ ᱜᱮᱭᱟ ᱠᱚ, ᱮᱱᱮᱡ ᱥᱮᱨᱮᱧ ᱫᱚ ᱯᱷᱟᱨᱠᱟ ᱵᱚᱱ ᱡᱟᱯᱟᱜ ᱦᱚᱪᱚᱭᱟ, ᱯᱷᱟᱨᱠᱟ ᱫᱚ ᱵᱟᱝ ᱡᱟᱯᱟᱜᱚᱜᱼᱟ᱾ ᱯᱷᱟᱨᱠᱟ ᱫᱚ ᱡᱟᱯᱟᱜᱚᱜᱼᱟ ᱚᱠᱟᱨᱮ, ᱚᱱᱟ ᱫᱚ ᱦᱟᱸᱜ ᱤᱧ ᱢᱮᱱᱟ᱾ ᱟᱫᱚ ᱱᱚᱰᱮ ᱜᱟᱛᱚᱯ ᱪᱤᱠᱷᱱᱟᱹ ᱠᱟᱛᱷᱟ ᱤᱧ ᱢᱮᱱᱮᱫ ᱠᱟᱱᱟ᱾ ᱟᱲᱟᱜ ᱥᱟᱠᱟᱢ, ᱞᱟᱹᱭ ᱠᱮᱫ ᱟᱹᱧ ᱜᱟᱛᱚᱯ ᱪᱤᱠᱷᱱᱟᱹ ᱫᱚ ᱚᱠᱟᱨᱮ ᱡᱟᱯᱟᱜᱚᱜᱼᱟ? ᱟᱹᱭᱟᱹᱛ ᱨᱮ ᱢᱮᱱ ᱡᱚᱦᱚᱜ, ᱢᱮᱱᱮᱛ ᱛᱮᱫ ᱫᱚ ᱢᱤᱫᱴᱟᱝ ᱜᱮᱭᱟ᱾ ᱢᱮᱱᱮᱛ ᱛᱮᱫ ᱫᱚ ᱢᱤᱫᱴᱟᱝ ᱦᱩᱭᱩᱜ ᱡᱮ ᱱᱚᱰᱮ ᱞᱟᱹᱭᱟ ᱟᱲᱟᱜ᱾ ᱱᱚᱜᱼᱚ ᱱᱟ ᱜᱟᱛᱚᱯ ᱪᱤᱠᱷᱱᱟᱹ ᱫᱚ ᱟᱫᱚ ᱱᱚᱛᱮ ᱨᱤᱧ ᱚᱞ ᱠᱮᱜᱼᱟ ᱥᱟᱠᱟᱢ᱾ ᱟᱲᱟᱜ ᱥᱟᱠᱟᱢ ᱵᱟᱨᱭᱟ ᱟᱹᱲᱟᱹ ᱠᱟᱱᱟ, ᱚᱱᱟ ᱛᱟᱞᱟᱨᱮ ᱱᱚᱜᱼᱚ ᱱᱟ ᱜᱟᱛᱚᱯ ᱪᱤᱠᱷᱱᱟᱹᱧ ᱡᱟᱯᱟᱜ ᱦᱚᱪᱚ ᱟᱠᱟᱫᱼᱟ᱾ ᱦᱚᱸᱜᱼᱚ ᱱᱚᱝᱠᱟᱱᱟᱜ ᱨᱮᱜᱮ ᱜᱟᱛᱚᱯ ᱪᱤᱠᱷᱱᱟᱹ ᱫᱚᱠᱚ ᱡᱟᱯᱟᱜ ᱦᱚᱪᱚᱭᱮᱫ, ᱢᱮᱱᱮᱛ ᱛᱮᱫ ᱫᱚ ᱢᱤᱫᱴᱟᱝ ᱜᱮ ᱦᱩᱭᱩᱜᱼᱟ᱾ ᱟᱲᱟᱜ ᱥᱟᱠᱟᱢ, ᱟᱪᱪᱷᱟ, ᱚᱠᱟ ᱥᱟᱠᱟᱢ ᱵᱚᱱ ᱡᱚᱢᱟ ᱚᱱᱟ ᱜᱮᱛᱚ ᱟᱲᱟᱜ᱾ ᱡᱮᱢᱚᱱ ᱥᱟᱨᱡᱚᱢ ᱥᱟᱠᱟᱢ ᱫᱚ ᱦᱟᱸᱜ ᱦᱚᱭᱛᱳ ᱟᱵᱚ ᱫᱚ ᱵᱟᱵᱚᱱ ᱡᱚᱢᱟ, ᱟᱫᱚ ᱚᱱᱟ ᱫᱚ ᱦᱟᱸᱜ ᱩᱱ ᱫᱚ ᱥᱟᱠᱟᱢ ᱜᱮᱵᱚᱱ ᱢᱮᱱ ᱩᱛᱟᱹᱨᱮᱜᱼᱟ᱾ ᱡᱩᱫᱤ ᱵᱚᱱ ᱡᱚᱢ ᱠᱮᱭᱟ ᱩᱱ ᱫᱚ ᱞᱟᱹᱭ ᱠᱮᱭᱟ ᱵᱚᱱ ᱟᱲᱟᱜ᱾ ᱢᱩᱱᱜᱟᱹ ᱥᱟᱠᱟᱢ, ᱥᱟᱠᱟᱢ ᱫᱚ ᱦᱟᱸᱜ ᱵᱟᱵᱚᱱ ᱡᱚᱢᱟ ᱛᱚ, ᱟᱲᱟᱜ ᱵᱚᱱ ᱡᱚᱢᱟ, ᱚᱱᱟ ᱥᱟᱠᱟᱢ ᱛᱮᱫ ᱜᱮ ᱟᱲᱟᱜ᱾ ᱟᱫᱚ ᱛᱚ ᱢᱮᱱᱮᱛ ᱫᱚ ᱢᱤᱫᱴᱟᱝ ᱜᱮ ᱦᱩᱭᱩᱜ ᱠᱟᱱᱟ ᱛᱚ, ᱟᱲᱟᱜ ᱥᱟᱠᱟᱢ᱾ ᱱᱚᱜᱼᱚ ᱱᱚᱝᱠᱟᱱᱟᱜ ᱟᱹᱲᱟᱹ ᱠᱚ ᱛᱟᱞᱟᱨᱮ ᱚᱱᱟ ᱫᱚ ᱵᱚᱱ ᱡᱟᱯᱟᱜ ᱦᱚᱪᱚᱭᱟ ᱜᱟᱛᱚᱯ ᱪᱤᱠᱷᱱᱟᱹ ᱫᱚ᱾ ᱟᱫᱚ ᱱᱤᱛᱚᱜ ᱫᱚ ᱱᱚᱜᱼᱚ ᱱᱟ ᱯᱷᱟᱨᱠᱟ ᱨᱮᱵᱚᱱ ᱦᱮᱡ ᱞᱮᱜᱮ᱾ ᱯᱷᱟᱨᱠᱟ ᱫᱚ ᱟᱹᱲᱟᱹ ᱠᱚ ᱛᱟᱞᱟᱨᱮ ᱟᱢ ᱚᱠᱟ ᱚᱠᱛᱚ ᱯᱷᱟᱨᱟᱠᱚᱜ ᱫᱚ ᱟᱲᱟᱝ ᱥᱚᱢᱚᱭ, ᱩᱱ ᱚᱠᱛᱚ ᱜᱮ ᱚᱱᱟ ᱯᱷᱟᱨᱠᱟ ᱫᱚ ᱚᱱᱟ ᱚᱞ ᱛᱟᱭᱚᱢ ᱨᱮᱵᱚᱱ ᱡᱟᱯᱟᱜ ᱦᱚᱪᱚᱭᱟ᱾ ᱠᱟᱛᱷᱟ ᱛᱮᱫ ᱫᱚ ᱟᱹᱲᱟᱹ ᱠᱚ ᱟᱲᱟᱝ ᱚᱠᱛᱚ ᱯᱷᱟᱨᱟᱠ ᱞᱮᱱᱠᱷᱟᱱ ᱚᱱᱟ ᱚᱠᱟ ᱚᱞ ᱛᱟᱭᱚᱢ ᱨᱮ ᱟᱲᱟᱝ ᱛᱮᱫ ᱯᱷᱟᱨᱟᱠᱚᱜ ᱠᱟᱱ ᱫᱚ, ᱚᱱᱟ ᱛᱟᱭᱚᱢ ᱨᱮᱜᱮ ᱚᱱᱟ ᱯᱷᱟᱨᱠᱟ ᱫᱚᱵᱚᱱ ᱡᱟᱯᱟᱜ ᱦᱚᱪᱚᱭᱟ᱾ ᱟᱫᱚ ᱱᱚᱰᱮ ᱦᱟᱸᱜ ᱢᱮᱱᱟᱭᱟ ᱚᱱᱚᱜ᱾ ᱟᱫᱚ ᱱᱚᱰᱮ ᱫᱚ ᱵᱟᱝ ᱠᱟᱛᱮ ᱱᱚᱰᱮ ᱚᱭ, ᱱᱚᱜᱼᱚᱭ᱾ ᱟᱫᱚ ᱱᱚᱜ ᱱᱚᱰᱮ ᱦᱟᱸᱜ ᱵᱚ ᱯᱷᱟᱨᱟᱠᱚᱜ ᱠᱟᱱᱟ ᱱᱮᱜᱼᱮ ᱱᱤᱭᱟᱹ ᱡᱟᱭᱜᱟ ᱱᱮᱰᱮ᱾ ᱟᱫᱚ ᱤᱱᱟᱹ ᱛᱟᱭᱚᱢ ᱫᱚ ᱱᱚᱛᱮ ᱚᱭ ᱵᱚᱱ ᱢᱮᱱ ᱯᱩᱨᱟᱹᱣ ᱜᱚᱫ ᱠᱟᱜᱼᱟ᱾ ᱟᱫᱚ ᱱᱚᱜᱼᱚ ᱱᱚᱰᱮ ᱯᱷᱟᱨᱟᱠᱚᱜ ᱠᱟᱱᱛᱮ ᱚᱱᱟ ᱯᱷᱟᱨᱠᱟ ᱪᱤᱱᱦᱟᱹ ᱫᱚᱵᱚᱱ ᱡᱟᱯᱟᱜ ᱦᱚᱪᱚᱭᱟ᱾ ᱚᱠᱟ ᱚᱞ ᱛᱟᱭᱚᱢ ᱨᱮ? ᱦᱚᱸᱜᱼᱚ ᱱᱟ ᱚᱜ ᱚᱞ ᱛᱟᱭᱚᱢ ᱨᱮ᱾ ᱚᱠᱟ ᱚᱞ ᱛᱟᱭᱚᱢ ᱨᱮ ᱟᱲᱟᱝ ᱛᱮᱫ ᱯᱷᱟᱨᱟᱠᱚᱜ ᱠᱟᱱ ᱫᱚ, ᱚᱱᱟ ᱛᱟᱭᱚᱢ ᱨᱮᱜᱮ ᱯᱷᱟᱨᱠᱟ ᱫᱚᱵᱚᱱ ᱡᱟᱯᱟᱜ ᱦᱚᱪᱚᱭᱟ᱾ ᱱᱚᱜᱼᱚᱭ ᱱᱚᱝᱠᱟᱱᱟᱜ ᱟᱹᱲᱟᱹ ᱛᱟᱭᱚᱢ ᱨᱮ ᱱᱚᱜᱼᱚᱭ, ᱱᱟᱜᱼᱟᱭ, ᱱᱩᱜᱼᱩᱭ, ᱩᱱᱤ, ᱩᱱᱤ ᱨᱮᱫᱚ ᱵᱟᱝᱟ, ᱱᱩᱜᱼᱩᱭ, ᱦᱚᱸᱜᱼᱚ ᱱᱚᱝᱠᱟᱱᱟᱜ ᱟᱹᱲᱟᱹ ᱨᱮᱜᱮ ᱠᱮᱫ ᱟᱭ, ᱠᱮᱫ, ᱠᱮᱫ ᱟᱭ, ᱠᱮᱫ ᱟᱭ᱾ ᱱᱚᱜᱼᱚ ᱱᱟ ᱩᱫ ᱛᱟᱭᱚᱢ ᱨᱮ ᱟᱲᱟᱝ ᱛᱮᱫ ᱫᱚ ᱯᱷᱟᱨᱟᱠᱚᱜ ᱠᱟᱱᱟ, ᱠᱷᱟᱱ ᱫᱚ ᱤᱱᱟᱹ ᱛᱟᱭᱚᱢ ᱨᱮ ᱱᱚᱣᱟ ᱯᱷᱟᱨᱠᱟ ᱫᱩᱧ ᱡᱟᱯᱟᱜ ᱦᱚᱪᱚᱭᱟ᱾ ᱦᱚᱸᱜᱼᱚ ᱱᱚᱝᱠᱟᱱᱟᱜ ᱠᱟᱱᱟ ᱯᱷᱟᱨᱠᱟ ᱨᱮᱱᱟᱜ ᱠᱟᱛᱷᱟ ᱫᱚ᱾ ᱟᱫᱚ ᱨᱟᱦᱟ ᱟᱲᱟᱝ ᱚᱞ ᱨᱮᱜᱮ ᱯᱷᱟᱨᱠᱟ ᱫᱚ ᱡᱟᱯᱟᱜᱚᱜᱼᱟ, ᱚᱱᱟ ᱠᱟᱛᱷᱟ ᱫᱚ ᱱᱚᱰᱮ ᱫᱚ ᱵᱟᱝ ᱠᱟᱱᱟ᱾ ᱟᱹᱲᱟᱹ ᱠᱚ ᱚᱠᱛᱚ, ᱚᱠᱟᱨᱮ ᱟᱢ ᱛᱤᱱ ᱚᱠᱛᱚ ᱨᱮ ᱟᱲᱟᱝ ᱛᱮᱫ ᱯᱷᱟᱨᱟᱠᱚᱜ ᱠᱟᱱ ᱫᱚ, ᱩᱱ ᱚᱠᱛᱚ ᱜᱮ ᱚᱱᱟ ᱚᱠᱟ ᱚᱞ ᱛᱟᱭᱚᱢ ᱨᱮ ᱟᱲᱟᱝ ᱛᱮᱫ ᱯᱷᱟᱨᱟᱠᱚᱜ ᱠᱟᱱ ᱫᱚ, ᱚᱸᱰᱮ ᱜᱮ ᱯᱷᱟᱨᱠᱟ ᱫᱚᱵᱚᱱ ᱡᱟᱯᱟᱜ ᱦᱚᱪᱚᱭᱟ᱾ ᱟᱫᱚ ᱱᱚᱜᱼᱚᱭ ᱱᱚᱣᱟ ᱦᱟᱸᱜ ᱠᱟᱛᱷᱟ ᱠᱚᱧ ᱢᱮᱱ ᱠᱮᱜᱼᱟ, ᱦᱟᱸᱜ ᱥᱟᱹᱡᱟᱹᱭ ᱪᱤᱠᱷᱱᱟᱹ ᱢᱤᱫᱴᱮᱱ ᱩᱫᱩᱜ ᱟᱫ ᱵᱚᱱᱟ, ᱜᱟᱛᱚᱯ ᱪᱤᱠᱷᱱᱟᱹ ᱟᱨ ᱯᱷᱟᱨᱠᱟ ᱪᱤᱠᱷᱱᱟᱹ᱾ ᱥᱟᱹᱡᱟᱹᱭ ᱟᱨ ᱜᱟᱛᱚᱯ ᱟᱨ ᱯᱷᱟᱨᱠᱟ᱾ ᱟᱫᱚ ᱱᱚᱜᱼᱚ ᱱᱟ ᱠᱚ, ᱤᱱᱟᱹ ᱠᱤᱱ ᱫᱚ ᱟᱹᱭᱟᱹᱛ ᱨᱮ ᱡᱚᱠᱷᱚᱱ ᱟᱵᱚ ᱵᱚᱱ ᱵᱮᱵᱷᱟᱨᱟ ᱪᱤᱠᱷᱱᱟᱹ ᱠᱚ, ᱩᱱ ᱚᱠᱛᱚ ᱜᱮ ᱱᱚᱣᱟ ᱫᱚᱵᱚᱱ ᱡᱟᱯᱟᱜ ᱦᱚᱪᱚᱭᱟ᱾ ᱟᱨ ᱱᱚᱣᱟ ᱫᱚ ᱦᱩᱭᱩᱜ ᱠᱟᱱᱟ ᱚᱱᱟ ᱟᱹᱲᱟᱹ ᱠᱚ ᱛᱟᱞᱟᱨᱮ ᱟᱲᱟᱝ ᱛᱮᱫ ᱯᱷᱟᱨᱟᱠ ᱞᱮᱱᱠᱷᱟᱱ, ᱚᱱᱟ ᱚᱠᱟ ᱚᱞ ᱛᱟᱭᱚᱢ ᱨᱮ ᱟᱲᱟᱝ ᱛᱮᱫ ᱯᱷᱟᱨᱟᱠᱚᱜᱼᱟ, ᱚᱱᱟ ᱚᱞ ᱛᱟᱭᱚᱢ ᱨᱮᱜᱮ ᱱᱚᱣᱟ ᱯᱷᱟᱨᱠᱟ ᱫᱚᱵᱚᱱ ᱡᱟᱯᱟᱜ ᱦᱚᱪᱚᱭᱟ᱾ ᱱᱤᱜᱼᱤ ᱱᱤᱭᱟᱹ ᱛᱮᱫ ᱜᱮ ᱯᱷᱟᱨᱟᱠ ᱠᱟᱱᱟ᱾ ᱱᱤᱜᱼᱤ ᱱᱤᱭᱟᱹ ᱛᱮᱫ ᱵᱚᱱ ᱵᱟᱰᱟᱭᱟ, ᱱᱚᱣᱟ ᱠᱤᱱ ᱟᱨ ᱱᱚᱣᱟ ᱠᱚ ᱢᱩᱫᱽ ᱨᱮ ᱯᱷᱟᱨᱟᱠ ᱫᱚ ᱚᱠᱟ ᱠᱟᱱᱟ᱾ ᱟᱫᱚ ᱚᱱᱟ ᱵᱟᱝᱵᱚᱱ ᱵᱟᱲᱟᱭ ᱞᱮᱠᱷᱟᱱ ᱫᱚ ᱚᱱᱮ ᱦᱟᱸᱜ ᱮᱱᱟᱝ ᱞᱮᱠᱟᱧ ᱞᱟᱹᱭ ᱠᱮᱜᱼᱟ, ᱮᱱᱮᱡ ᱥᱮᱨᱮᱧ, ᱮᱱᱮᱡ ᱥᱮᱨᱮᱧ ᱚᱱᱟ ᱛᱟᱞᱟ ᱨᱮᱫᱚ ᱯᱷᱟᱨᱠᱟ ᱫᱚ ᱵᱟᱝ ᱡᱟᱯᱟᱜᱚᱜᱼᱟ᱾ ᱦᱤᱸᱥᱤᱫ ᱦᱤᱸᱥᱤᱫ ᱱᱚᱣᱟ ᱛᱟᱞᱟ ᱨᱮᱦᱚᱸ ᱯᱷᱟᱨᱠᱟ ᱫᱚ ᱵᱟᱝ ᱡᱟᱯᱟᱜᱼᱟ᱾ ᱯᱷᱟᱨᱠᱟ ᱫᱚ ᱚᱱᱮ ᱢᱤᱫᱴᱟᱝ ᱟᱹᱲᱟᱹ ᱨᱮ ᱟᱲᱟᱝ ᱛᱮᱫ ᱯᱷᱟᱨᱟᱠ ᱞᱮᱱᱠᱷᱟᱱ ᱚᱸᱰᱮ ᱜᱮ ᱯᱷᱟᱨᱠᱟ ᱫᱚ ᱡᱟᱯᱟᱜᱚᱜᱼᱟ᱾ ᱦᱚᱸᱜᱼᱚ ᱱᱚᱝᱠᱟᱱ ᱠᱟᱛᱷᱟ ᱠᱟᱱᱟ ᱨᱮᱞᱟ ᱟᱨ ᱯᱷᱟᱨᱠᱟ ᱨᱮᱱᱟᱜ ᱠᱟᱛᱷᱟ ᱫᱚ᱾ ᱟᱫᱚ ᱚᱠᱟ ᱞᱮᱠᱟ ᱦᱩᱭᱱᱟ ᱚᱱᱟ ᱵᱷᱤᱰᱤᱭᱳ ᱛᱮᱫ, ᱚᱱᱟ ᱫᱚ ᱦᱟᱸᱜ ᱯᱮ ᱵᱟᱲᱟᱭ ᱦᱚᱪᱚᱧ ᱛᱟᱵᱚᱱᱟ᱾ ᱢᱟ ᱛᱚᱵᱮ ᱟᱨᱦᱚᱸ ᱫᱚᱦᱲᱟ ᱛᱮ ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱜᱚᱰ ᱟᱨ ᱡᱚᱦᱟᱨ᱾